ᱜᱟᱭᱤᱥ, ᱡᱚᱛᱚ ᱠᱚ ᱡᱚᱦᱟᱨ᱾ ᱟᱨ ᱢᱤᱫᱴᱮᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱱᱤᱛᱚᱜ ᱫᱚ ᱱᱟᱥᱛᱟ ᱵᱟᱲᱟ ᱦᱩᱭᱱᱟ ᱟᱨ ᱱᱤᱛᱚᱜ ᱫᱚ ᱱᱚᱜᱼᱚᱭ ᱱᱟᱞᱮ ᱠᱟᱹᱢᱤᱭᱮᱫ ᱠᱟᱱᱟ᱾ ᱱᱚᱜᱼᱚᱭ ᱱᱚᱣᱟ ᱫᱚ ᱠᱟᱱᱟ ᱟᱫᱣᱟ ᱪᱟᱣᱞᱮ᱾ ᱛᱚ ᱢᱤᱞ ᱨᱮ ᱯᱩᱨᱟᱹ ᱦᱩᱲᱩ ᱠᱚ ᱛᱟᱵ ᱦᱚᱪᱚ ᱠᱮᱫᱟ᱾ ᱛᱚ ᱚᱱᱟᱜᱮ ᱵᱟᱪᱷᱟᱣᱮᱫ ᱠᱟᱱᱟᱞᱮ ᱟᱨ ᱦᱚᱞᱚᱝ ᱦᱚᱪᱚᱭ ᱦᱩᱭᱩᱜᱼᱟ᱾ ᱪᱮᱫ ᱞᱮᱠᱟ ᱯᱤᱴᱷᱟᱹ ᱠᱚᱞᱮ ᱵᱮᱱᱟᱣᱮᱫ ᱠᱟᱱᱟ, ᱱᱚᱣᱟᱛᱮ ᱥᱠᱩᱞ ᱠᱚᱛᱮ ᱤᱫᱤᱭ ᱫᱟᱠᱚ ᱱᱩᱠᱩ ᱜᱮ᱾ ᱛᱚ ᱱᱚᱣᱟ ᱜᱮ ᱠᱟᱹᱢᱤ ᱦᱩᱭᱩᱜᱼᱟ ᱱᱤᱛᱚᱜ ᱫᱚ᱾ ᱞᱩᱸᱰᱩ ᱞᱩᱸᱰᱩ ᱪᱟᱵᱟᱭᱮᱱᱟᱞᱮ ᱱᱚᱣᱟ ᱥᱟᱞᱟ ᱥᱟᱞᱟ ᱛᱮ ᱱᱤᱛᱚᱜ ᱫᱚ᱾ ᱦᱩᱲᱩ ᱜᱮ ᱰᱷᱮᱨ ᱞᱮ ᱪᱟᱣᱞᱮ ᱠᱚ ᱠᱟᱱᱟ ᱱᱤᱛᱚᱜ ᱫᱚ᱾ ᱟᱨ ᱱᱚᱝᱠᱟ ᱧᱚᱜ ᱢᱟ ᱟᱫᱚ ᱥᱟᱞᱟᱭᱟ ᱠᱚᱢ ᱧᱚᱜ ᱦᱩᱲᱩ᱾ ᱳ ᱵᱟᱵᱟ᱾ ᱡᱟᱝ ᱛᱮ ᱠᱚ ᱡᱚᱢᱟ᱾ ᱟᱨ ᱯᱩᱨᱟᱹ ᱥᱟᱞᱟ ᱥᱟᱞᱟ ᱛᱮᱞᱮ ᱞᱟᱸᱜᱟ ᱪᱟᱵᱟᱭᱮᱱᱟ᱾ ᱟᱫᱚ ᱱᱩᱠᱩ ᱠᱚ ᱠᱟᱹᱦᱱᱤᱭᱮᱫᱟ, ᱢᱮᱱ ᱫᱟᱠᱚ ᱱᱚᱣᱟ ᱪᱮᱬᱮᱭ ᱥᱩᱜᱟᱜ ᱞᱮᱠᱷᱟᱡ ᱮᱠᱮᱱ ᱦᱩᱲᱩ ᱦᱩᱲᱩ ᱟᱨ ᱪᱟᱣᱞᱮ ᱛᱮ ᱮ ᱵᱟᱧᱪᱟᱣ ᱦᱚᱴᱚ ᱠᱟᱜ ᱠᱷᱟᱡ᱾ ᱚᱱᱮ ᱪᱮ ᱪᱟᱵᱟᱣ ᱟᱠᱟᱱ ᱛᱟᱵᱚᱱᱟ᱾ ᱟᱨ ᱪᱟᱣᱞᱮ ᱥᱟᱯᱷᱟ ᱫᱚᱞᱮ ᱥᱟᱹᱛ ᱠᱮᱫᱟ᱾ ᱛᱚ ᱛᱤᱦᱤᱧ ᱫᱚ ᱥᱠᱩᱞ ᱦᱚᱸ ᱪᱷᱩᱴᱤ ᱜᱮᱛᱟ ᱠᱚ ᱤᱭᱟᱹᱛᱮ ᱚᱸᱰᱮ ᱠᱟᱹᱢᱤ ᱟᱨᱦᱚᱸᱧ ᱟᱹᱜᱩ ᱟᱠᱟᱫ ᱠᱚᱣᱟ᱾ ᱱᱚᱣᱟ ᱨᱟᱪᱟ ᱵᱚᱞᱚ ᱜᱚᱫᱚᱜ ᱴᱷᱮᱱ ᱚᱱᱟ ᱠᱚ ᱵᱟᱦᱟ ᱫᱟᱨᱮ ᱯᱩᱨᱟᱹ ᱯᱷᱮᱞᱟᱣ ᱪᱟᱵᱟᱣ ᱠᱟᱱᱟ᱾ ᱛᱚ ᱱᱚᱣᱟ ᱠᱚᱜᱮ ᱛᱚᱞ ᱠᱟᱜ ᱦᱩᱭᱩᱜᱼᱟ ᱱᱤᱛᱚᱜ ᱫᱚ᱾ ᱟᱨ ᱱᱚᱛᱮ ᱟᱜᱟᱞ ᱦᱟᱱᱛᱮ ᱵᱟᱜᱟᱞ ᱥᱮᱫ ᱦᱚᱸ ᱟᱹᱰᱤ ᱜᱟᱡᱟᱲ ᱜᱮᱭᱟ ᱥᱮ ᱦᱟᱱᱮ, ᱛᱚ ᱚᱱᱟ ᱠᱚᱨᱮ ᱠᱷᱚᱡ ᱵᱤᱧ ᱵᱟᱠᱷᱟᱡ ᱦᱮᱡ ᱞᱮᱱᱠᱷᱟᱡ ᱠᱚ ᱟᱨᱦᱚᱸ ᱢᱩᱥᱠᱤᱞ᱾ ᱛᱚ ᱚᱱᱟᱛᱮ ᱱᱚᱣᱟ ᱪᱷᱟᱴᱟᱣ ᱧᱚᱜ ᱦᱩᱭᱩᱜᱼᱟ ᱛᱷᱚᱲᱟ᱾ ᱟᱨ ᱱᱚᱜᱼᱚᱭ ᱱᱚᱛᱮ ᱫᱚ ᱫᱟᱨᱮ ᱟᱹᱜᱩ ᱦᱩᱭ ᱠᱟᱱᱟ, ᱱᱚᱣᱟ ᱨᱚᱦᱚᱭ ᱦᱩᱭᱩᱜᱼᱟ ᱦᱟᱸᱜ᱾ ᱛᱮᱡᱽ ᱯᱟᱛᱟ ᱫᱟᱨᱮ ᱟᱨ ᱪᱮᱫ ᱠᱚᱪᱚ ᱠᱚ ᱢᱮᱛᱟᱜᱼᱟ, ᱤᱧ ᱦᱚᱸ ᱵᱟᱹᱧ ᱧᱮᱞ ᱴᱷᱤᱠ ᱠᱟᱜᱼᱟ᱾ ᱦᱟᱱᱮ ᱱᱟᱹᱲᱤ ᱠᱟᱱ ᱫᱚ ᱪᱮᱫ ᱫᱟᱨᱮ ᱠᱟᱱᱟ? ᱯᱨᱚᱠᱟᱥ ᱮ ᱢᱮᱱᱮᱫ ᱠᱟᱱᱟ, ᱱᱚᱣᱟ ᱟᱲᱟᱜ ᱱᱚᱜᱼᱚ ᱱᱚᱝᱠᱟ ᱦᱩᱭ ᱞᱮᱱᱠᱷᱟᱡ ᱪᱮᱫ ᱞᱮᱠᱟ ᱱᱚᱣᱟ ᱡᱟᱹᱥᱛᱤᱜ ᱠᱟᱱᱟ, ᱚᱱᱠᱟ ᱛᱚ ᱡᱚᱢ ᱛᱷᱟᱠᱟᱣ ᱠᱚᱜᱼᱟ ᱵᱚ ᱟᱨ ᱪᱮᱫ᱾ ᱜᱮᱜᱮᱛᱮᱨᱮᱧ ᱦᱤᱨᱠᱷᱟᱹ ᱜᱮ ᱩᱱᱠᱩ᱾ ᱤᱧ ᱫᱚ ᱟᱹᱰᱤ ᱟᱹᱲᱤᱥᱤᱧ ᱧᱮᱞ ᱠᱚᱣᱟ ᱩᱱᱠᱩ ᱫᱚ᱾ ᱪᱷᱤ᱾ ᱚᱠᱟᱨᱤᱧ ᱜᱤᱰᱤᱭᱟ ᱱᱚᱣᱟ ᱫᱚ? ᱦᱟᱱᱛᱮ ᱨᱮᱜᱮ᱾ ᱱᱟᱰᱮ, ᱱᱟᱰᱮ ᱚᱱᱟ ᱠᱟᱪᱨᱟ ᱤᱭᱟᱹ ᱨᱮ, ᱡᱟᱭ ᱠᱷᱟᱫᱽ ᱵᱮᱱᱟᱜ ᱛᱟᱵᱚᱱᱟ ᱫᱚ᱾ ᱦᱚᱸᱜᱼᱚᱭ ᱱᱚᱣᱟ ᱠᱚᱨᱮ ᱦᱚᱸ ᱠᱟᱪᱨᱟ ᱟᱠᱟᱱᱟ, ᱥᱟᱯᱷᱟᱭ ᱦᱩᱭᱩᱜᱼᱟ ᱱᱚᱣᱟ ᱠᱚᱨᱮ᱾ ᱟᱨ ᱱᱚᱜᱼᱚᱭ ᱱᱚᱣᱟ ᱫᱚ ᱢᱩᱝ ᱞᱟᱜᱟᱣ ᱞᱮᱫᱟᱞᱮ, ᱚᱱᱟ ᱦᱟᱸᱜ ᱡᱚᱢ ᱞᱟᱹᱜᱤᱫ ᱞᱚᱦᱚᱫ ᱞᱮᱫᱟ, ᱚᱱᱟ ᱵᱟᱝ ᱪᱟᱵᱟ ᱞᱮᱱᱟ, ᱛᱚ ᱱᱚᱜᱼᱚᱭ ᱞᱟᱜᱟᱣ ᱠᱟᱫᱟ, ᱦᱚᱸᱜᱼᱚᱭ ᱡᱟᱱᱟᱢ ᱠᱟᱱᱟ ᱚᱱᱠᱟ᱾ ᱟᱨ ᱱᱚᱜᱼᱚᱭ ᱱᱚᱸᱰᱮ ᱫᱚ ᱟᱨᱦᱚᱸ ᱪᱟᱣᱞᱮ ᱢᱟᱹᱨᱤᱪ ᱡᱟᱱᱟᱢ ᱱᱟ ᱦᱚᱸᱜᱼᱚᱭ᱾ ᱟᱨ ᱦᱚᱸᱜᱼᱚᱭ ᱱᱚᱣᱟ ᱫᱚ ᱛᱟᱦᱮᱸ ᱠᱟᱱᱟ ᱯᱩᱸᱰ ᱜᱟᱹᱫᱷᱟᱹᱨᱤ, ᱛᱚ ᱪᱟᱵᱟᱜ ᱠᱟᱱᱟ ᱦᱟᱸᱜ ᱱᱚᱜᱼᱚᱭ᱾ ᱟᱨ ᱦᱟᱹᱱᱤ ᱦᱟᱱᱛᱮ ᱨᱮ ᱱᱚᱣᱟ ᱵᱟᱜᱟᱱ ᱦᱚᱸ ᱦᱟᱸᱰᱮ ᱥᱟᱯᱷᱟ ᱥᱟᱯᱷᱟ ᱢᱮᱱ ᱫᱟᱞᱮ, ᱱᱚᱣᱟ ᱥᱚᱵᱽᱡᱤ ᱵᱟᱞᱟ ᱵᱚ ᱥᱟᱯᱷᱟ ᱛᱚᱨᱟ ᱠᱟᱜᱼᱟ᱾ ᱩᱱᱤ ᱵᱤᱠᱟᱥ ᱵᱟᱹᱵᱩᱭ ᱞᱟᱜᱟᱣ ᱠᱟᱱᱟ ᱚᱸᱰᱮ ᱫᱚ᱾ ᱟᱨ ᱦᱚᱸᱜᱼᱚᱭ ᱱᱚᱣᱟ ᱫᱚ ᱠᱟᱱᱟ ᱫᱟᱨᱮ ᱨᱮᱱᱟᱜ ᱴᱟᱢᱟᱴᱟᱨ, ᱱᱚᱣᱟ ᱫᱚ ᱠᱟᱱᱟ ᱪᱮᱨᱤ ᱴᱟᱢᱟᱴᱟᱨ, ᱡᱚ ᱱᱮᱛᱟᱨ ᱦᱟᱴ ᱞᱮ ᱪᱟᱞᱟᱣ ᱞᱮᱱᱟ ᱩᱱ ᱥᱚᱢᱚᱭ ᱚᱸᱰᱮ ᱠᱷᱚᱡ ᱞᱮ ᱟᱹᱜᱩ ᱛᱚᱨᱟ ᱞᱮᱫᱟ᱾ ᱛᱚ ᱱᱚᱜᱼᱚᱭ ᱤᱛᱟᱹᱣ ᱠᱟᱱᱟ ᱦᱟᱸᱜ, ᱞᱟᱹᱴᱩᱜ ᱠᱟᱱᱟ ᱦᱟᱸᱜ ᱱᱚᱣᱟ ᱦᱚᱸ᱾ ᱱᱤᱛᱚᱜ ᱫᱚ ᱠᱟᱹᱢᱤ ᱠᱟᱹᱢᱤ ᱦᱚᱸ ᱱᱚᱛᱮ ᱞᱮ ᱦᱮᱡ ᱟᱠᱟᱱᱟ᱾ ᱦᱟᱹᱱᱤ ᱫᱤᱫᱤ ᱦᱚᱸ ᱦᱟᱱᱛᱮ ᱩᱭᱩᱝ ᱵᱟᱲᱟᱭ ᱠᱟᱱᱟ, ᱦᱟᱹᱱᱠᱤᱱ ᱦᱟᱱᱛᱮ ᱵᱟᱨᱭᱟ ᱵᱤᱴᱤ ᱟᱨ ᱵᱟᱹᱵᱩ ᱩᱫ ᱠᱤᱱ ᱥᱟᱞᱟᱭᱮᱫ ᱠᱟᱱ ᱛᱟᱦᱮᱱᱟ᱾ ᱛᱚ ᱟᱞᱮ ᱦᱚᱸᱞᱮ ᱦᱮᱡ ᱮᱱᱟ, ᱛᱚ ᱟᱞᱮ ᱦᱚᱸ ᱦᱚᱭ ᱞᱮ ᱧᱟᱢ ᱠᱟᱜᱼᱟ ᱦᱟᱸᱜ᱾ ᱟᱞᱮ ᱫᱚ ᱛᱷᱚᱲᱮ ᱞᱮ ᱵᱩᱡᱮᱫ ᱛᱟᱦᱮᱱᱟ ᱱᱚᱛᱮ ᱦᱚᱸ ᱧᱟᱢᱚᱜᱼᱟ, ᱦᱟᱱᱮ ᱩᱭᱩᱝ ᱵᱟᱲᱟᱭᱮᱫ ᱠᱟᱱ ᱠᱤᱱ ᱱᱚᱰᱮ ᱪᱮᱫ ᱠᱤᱱ ᱥᱮᱸᱫᱽᱨᱟᱭᱮᱫᱟ᱾ ᱜᱟᱡᱟᱲ᱾ ᱜᱟᱡᱟᱲ ᱨᱮ ᱦᱟᱱᱮ ᱧᱟᱢᱚᱜ ᱠᱟᱱ ᱱᱚᱛᱮ ᱨᱮ ᱢᱩᱪᱤ ᱪᱷᱩᱨᱤ ᱩᱫ᱾ ᱚᱱᱟ ᱟᱞᱮ ᱦᱚᱸ᱾ ᱟᱨ ᱦᱚᱸᱜᱼᱚᱭ ᱱᱚᱝᱠᱟ ᱡᱟᱱᱟᱢᱚᱜᱼᱟ ᱢᱩᱪᱤ ᱪᱷᱩᱨᱤ ᱩᱫ ᱚᱱᱮ᱾ ᱟᱨ ᱩᱱᱟᱹᱜ ᱜᱷᱟᱥ ᱵᱷᱤᱛᱨᱤ ᱨᱮ ᱵᱷᱟᱞᱟ ᱧᱮᱞ ᱦᱚᱸ ᱵᱟᱝ ᱧᱮᱞ ᱧᱟᱢᱚᱜ ᱠᱟᱱᱟ, ᱟᱞᱮ ᱢᱟ ᱵᱟᱞᱮ ᱥᱮᱸᱫᱽᱨᱟᱭᱮᱫ ᱛᱟᱦᱮᱱᱟ᱾ ᱛᱚ ᱱᱚᱜᱼᱚᱭ ᱦᱚᱸᱜᱼᱚᱭ ᱚᱸᱰᱮᱢ ᱧᱮᱞ ᱠᱷᱟᱱ ᱦᱚᱸᱜᱼᱚᱭ ᱜᱷᱟᱥ ᱵᱷᱤᱛᱨᱤ ᱨᱮ, ᱟᱫᱚ ᱚᱠᱚᱭ ᱥᱮᱸᱫᱽᱨᱟᱭᱟ ᱩᱱᱟᱹᱜ ᱫᱚ ᱵᱷᱟᱞᱟ? ᱛᱤᱱᱟᱹᱜ ᱞᱮ ᱧᱟᱢ ᱠᱮᱫᱟ ᱚᱱᱮ᱾ ᱟᱞᱮ ᱚᱲᱟᱜ ᱯᱷᱮᱰ ᱯᱷᱮᱰ ᱛᱮ ᱦᱟᱱᱮ ᱛᱟᱞᱮ᱾ ᱚᱲᱟᱜ᱾ ᱟᱨ ᱦᱮᱸ, ᱱᱤᱭᱟᱹ ᱠᱚᱨᱮ ᱜᱮ ᱡᱟᱱᱟᱢᱚᱜ ᱠᱟᱱᱟ ᱩᱫ, ᱟᱨ ᱟᱞᱮ ᱫᱚᱞᱮ ᱪᱟᱞᱟᱜᱼᱟ ᱥᱟᱺᱜᱤᱧ ᱥᱮᱫ, ᱵᱟᱞᱮ ᱵᱟᱲᱟᱭ ᱠᱟᱱ ᱛᱟᱦᱮᱱᱟ᱾ ᱛᱤᱦᱤᱧ ᱵᱩᱡᱽ ᱦᱩᱭᱱᱟ ᱥᱮᱸᱫᱽᱨᱟᱭ ᱦᱩᱭᱩᱜ᱾ ᱯᱚᱨᱮ ᱟᱵᱮᱱᱟᱜ ᱛᱤᱱᱟᱹᱜ ᱦᱩᱭᱱᱟ? ᱵᱟᱵᱟ ᱨᱮ, ᱩᱱᱟᱹᱜ ᱞᱟᱹᱴᱩ ᱞᱟᱹᱴᱩ ᱧᱟᱢ ᱛᱩᱫ ᱫᱟ᱾ ᱱᱩᱠᱤᱱ ᱜᱮᱠᱤᱱ ᱞᱟᱹᱭᱟᱫ ᱞᱮᱭᱟ ᱟᱞᱮ᱾ ᱚᱱᱟ ᱠᱚᱨᱮ ᱤᱧ ᱢᱟᱧ ᱩᱭᱩᱝ ᱩᱰᱩᱠᱮ, ᱪᱤᱠᱟ ᱵᱟᱹᱧ ᱧᱮᱞ ᱧᱟᱢ ᱞᱮᱫᱟ? ᱥᱮᱭᱟ ᱜᱮᱭᱟ? ᱵᱟᱵᱟ ᱨᱮ, ᱦᱮᱸ᱾ ᱚᱠᱚᱨ ᱛᱟᱵᱮᱱ? ᱚᱠᱚᱨ ᱛᱮ ᱧᱮᱞ ᱛᱟᱢ, ᱦᱟᱱᱮ ᱛᱟᱹᱠᱤᱱ ᱱᱩᱠᱤᱱᱟᱜ᱾ ᱟᱞᱮ ᱞᱮ ᱦᱟᱞᱟᱝ ᱮᱲᱮ ᱠᱮᱫ ᱵᱮᱱ ᱛᱮ, ᱵᱟᱠᱷᱟᱱ ᱫᱚ ᱟᱭᱢᱟ ᱦᱩᱭ ᱠᱚᱜ ᱛᱟᱵᱮᱱᱟ ᱟᱨᱦᱚᱸ᱾ ᱱᱚᱜᱼᱚᱭ ᱛᱤᱱᱟᱹᱜ ᱯᱟᱠᱟ ᱧᱮᱞᱚᱜ ᱠᱟᱱᱟ ᱱᱚᱣᱟ ᱫᱟᱜ ᱨᱮ ᱦᱚᱸ᱾ ᱟᱹᱰᱤ ᱢᱚᱡᱽ᱾ ᱜᱟᱯᱟ ᱠᱷᱚᱡ ᱫᱚ ᱯᱩᱨᱟᱹ ᱵᱚ ᱦᱟᱞᱟᱝ ᱟᱵᱚ ᱦᱚᱸ᱾ ᱮᱱᱮ ᱤᱱᱟᱹᱜ ᱦᱩᱭ ᱠᱟᱱ ᱛᱟᱞᱮᱭᱟ᱾ ᱛᱚ ᱱᱚᱣᱟ ᱥᱟᱯᱷᱟᱭ ᱦᱩᱭᱩᱜᱼᱟ ᱟᱨ ᱩᱛᱩᱭ ᱦᱩᱭᱩᱜᱼᱟ᱾ ᱫᱟᱠᱟ ᱡᱚᱢ ᱦᱩᱭᱩᱜ ᱠᱟᱱᱟ ᱱᱤᱛᱚᱜ ᱫᱚ᱾ ᱯᱩᱨᱟᱹ ᱞᱮᱴ ᱪᱟᱵᱟᱭᱮᱱᱟᱞᱮ ᱛᱮᱦᱮᱧ ᱫᱚ ᱩᱫ ᱦᱟᱞᱟᱝ ᱤᱭᱟᱹᱛᱮ᱾ मम्मी, हाँ? क्या हम स्कूल गए थे तब वीडियो बना रहे थे? ᱦᱮᱸ᱾ ᱛᱚ ᱛᱮᱦᱮᱧᱟᱜ ᱫᱟᱠᱟ ᱩᱛᱩ ᱫᱚ ᱱᱚᱜᱼᱚᱭ ᱱᱚᱣᱟ ᱫᱚ ᱡᱟ ᱩᱫ ᱞᱮ ᱦᱟᱞᱟᱝ ᱟᱹᱜᱩ ᱞᱮᱫ, ᱚᱱᱟ ᱫᱟᱹᱞ ᱛᱩᱞᱩᱡ ᱞᱮ ᱢᱮᱥᱟᱞ ᱠᱮᱫᱟ, ᱠᱩᱸᱫᱽᱨᱤ ᱵᱷᱩᱡᱤᱭᱟ, ᱟᱨ ᱱᱚᱜᱼᱚᱭ ᱱᱚᱣᱟ ᱫᱚ ᱰᱟᱝᱨᱟ ᱠᱟᱴᱟ ᱟᱲᱟᱜ ᱪᱟᱴᱱᱤ᱾ ᱟᱨ ᱱᱤᱛᱚᱜ ᱫᱚ ᱥᱳᱱᱟ ᱵᱮᱴᱟ ᱦᱚᱸᱭ ᱡᱚᱢᱮᱫ ᱠᱟᱱᱟ᱾ ᱥᱤᱵᱤᱞ ᱜᱮᱭᱟ ᱵᱮᱴᱟ? ᱪᱚᱞᱚ ᱡᱚᱢ ᱦᱩᱭ ᱞᱮᱱ ᱜᱮ, ᱯᱩᱨᱟᱹ ᱨᱮᱸᱜᱮᱡ ᱠᱟᱱᱟ ᱛᱮᱦᱮᱧ ᱫᱚ᱾ 3 ᱵᱟᱡᱮ ᱠᱟᱱᱟ᱾ ᱫᱩ ᱟᱢ ᱦᱚᱸ ᱜᱮ᱾ ᱟᱨ ᱱᱤᱛᱚᱜ ᱫᱚ ᱱᱚᱜᱼᱚᱭ ᱱᱚᱰᱮ ᱵᱟᱹᱵᱩ ᱦᱚᱸ ᱟᱭᱟᱜ ᱦᱳᱢᱣᱟᱨᱠ ᱮ ᱵᱮᱱᱟᱣ ᱮ ᱞᱟᱜᱟᱣ ᱠᱟᱱᱟ᱾ ᱱᱮᱛᱟᱨ ᱫᱚ ᱵᱟᱹᱵᱩ ᱟᱡᱛᱮ ᱵᱮᱱᱟᱣᱮᱫ ᱛᱮ ᱦᱳᱢᱣᱟᱨᱠ, ᱟᱨ ᱦᱟᱱᱛᱮ ᱨᱮ ᱫᱤᱫᱤ ᱦᱚᱸ ᱠᱤᱛᱟᱹᱵ ᱮ ᱚᱴᱟᱜ ᱵᱟᱲᱟᱭᱮᱫᱟ᱾ ᱟᱨ ᱦᱚᱸᱜᱼᱚᱭ ᱛᱟᱦᱞᱮ ᱱᱚᱣᱟ ᱫᱚ ᱟᱭᱢᱟ ᱰᱷᱮᱨ ᱠᱤᱪᱨᱤᱡ, ᱱᱚᱣᱟ ᱜᱮ ᱞᱟᱹᱴᱩᱢ ᱦᱩᱭᱩᱜᱼᱟ ᱱᱤᱛᱚᱜ ᱫᱚ᱾ ᱛᱤᱦᱤᱧ ᱜᱮ ᱛᱷᱚᱲᱟ ᱯᱷᱟᱸᱠ ᱧᱚᱜ ᱞᱮᱫᱟ, ᱦᱟᱞᱠᱟ ᱦᱟᱞᱠᱟ ᱥᱤᱛᱩᱝ ᱞᱮᱫᱟ ᱛᱚ ᱨᱚᱦᱚᱲ ᱠᱟᱱᱟ ᱱᱚᱣᱟ, ᱛᱚ ᱱᱚᱣᱟ ᱜᱮ ᱞᱟᱹᱴᱩᱢ ᱦᱩᱭᱩᱜᱼᱟ᱾ हिब्रू में प्लूरल बनाना। वन और मैनी ना, वो बनाना है। ᱱᱤᱛᱚᱜ ᱫᱚ ᱦᱟᱹᱴᱤᱭᱟᱹ ᱥᱮᱫ ᱪᱟᱞᱟᱜ ᱞᱟᱹᱜᱤᱫ ᱢᱚᱦᱰᱟ ᱦᱩᱭ ᱠᱟᱱᱟ᱾ ᱟᱪᱠᱟ ᱜᱮ ᱦᱩᱫᱤᱥ ᱜᱚᱫ ᱠᱮᱫᱟᱞᱮ, ᱛᱮᱦᱮᱧ ᱢᱟ ᱚᱱᱟ ᱦᱟᱹᱴᱤᱭᱟᱹ ᱠᱟᱱᱟ, ᱯᱟᱥᱮᱡ ᱩᱫ ᱠᱚ ᱧᱟᱢᱚᱜ, ᱫᱮᱞᱟ ᱵᱚ ᱥᱮᱱ ᱦᱤᱡᱩᱜᱼᱟ᱾ ᱛᱚ ᱧᱮᱞ ᱦᱩᱭᱩᱜᱼᱟ ᱚᱱᱟᱜᱮ ᱧᱟᱢᱚᱜᱼᱟ ᱥᱮ ᱵᱟᱝ, ᱩᱱᱟᱹᱜ ᱵᱟᱝ ᱩᱫ ᱡᱟᱱᱟᱢᱚᱜ ᱠᱟᱱᱟ ᱱᱮᱥ ᱮᱱᱦᱚᱸ, ᱟᱫᱚ ᱯᱟᱥᱮᱡ ᱨᱮᱭᱟᱜ ᱧᱟᱢᱮᱱ᱾ ᱛᱚ ᱪᱟᱞᱟᱜ ᱠᱟᱱᱟ ᱚᱱᱟ ᱵᱟᱠᱷᱨᱟ ᱛᱮᱜᱮ ᱦᱟᱹᱴᱤᱭᱟᱹ ᱥᱮᱫ᱾ ᱱᱚᱛᱮ ᱦᱟᱸᱜ ᱴᱳᱴᱳ ᱵᱟᱹᱜᱤ ᱟᱠᱟᱱ᱾ ᱟᱨ ᱦᱮᱡ ᱢᱟᱞᱮ ᱦᱮᱡ ᱮᱱ, ᱛᱚ ᱢᱮᱱᱠᱷᱟᱱ ᱦᱟᱹᱴᱤᱭᱟᱹ ᱢᱟ ᱛᱮᱦᱮᱧ ᱢᱟ ᱵᱟᱝ ᱞᱟᱜᱟᱣ ᱠᱟᱱ᱾ ᱦᱟᱸᱰᱮ ᱵᱚᱞ ᱜᱟᱛᱮᱜ ᱦᱩᱭᱩᱜ ᱠᱟᱱᱟ ᱵᱚᱞᱮ ᱦᱟᱱᱮ ᱚᱱᱛᱮ ᱨᱮ᱾ ᱚᱱᱟ ᱤᱭᱟᱹ ᱛᱮᱜᱮ ᱯᱟᱥᱮᱡ ᱵᱟᱠᱚ ᱦᱩᱭ ᱦᱚᱪᱚᱭᱮᱫ ᱠᱟᱱᱟ ᱥᱮ ᱪᱮᱫ? ᱚᱠᱚᱭ ᱠᱟᱱᱟ? ᱵᱟᱝ ᱦᱩᱭᱩᱜ ᱠᱟᱱᱟ, ᱛᱚ ᱤᱭᱟᱹ ᱞᱮ ᱦᱮᱡ ᱮᱱᱟ ᱵᱚᱞ ᱮᱱᱮᱡ᱾ ᱵᱟᱞᱮ ᱧᱮᱞᱟ ᱟᱞᱮ ᱫᱚ ᱵᱚᱞ ᱮᱱᱮᱡ ᱫᱚ᱾ ᱯᱟᱯᱟ ᱟᱡ ᱨᱮᱱ ᱜᱟᱛᱮ ᱠᱚᱲᱟᱭ ᱧᱟᱢ ᱠᱟᱫᱮᱭᱟ ᱵᱚᱨᱚᱝ ᱵᱚᱞ ᱮᱱᱮᱡ ᱧᱮᱞ ᱥᱮᱫ᱾ ᱵᱚᱞ ᱮᱱᱮᱡ ᱧᱮᱞᱮᱢ ᱦᱮᱡ ᱠᱟᱱᱟ? ᱵᱚᱞ ᱮᱱᱮᱡ ᱧᱮᱞ? ᱢᱟ᱾ ᱦᱟᱹᱴᱤᱭᱟᱹ ᱯᱮ ᱦᱮᱡ ᱠᱟᱱᱟ? ᱦᱮᱸ, ᱵᱟᱠᱚ ᱦᱟᱹᱴᱤᱭᱟᱹ ᱛᱮ ᱛᱤᱦᱤᱧ ᱫᱚ? ᱦᱚᱞᱟ ᱛᱟᱦᱮᱸ ᱠᱟᱱ᱾ ᱛᱤᱦᱤᱧ ᱫᱚ ᱵᱟᱝ? ᱱᱚᱛᱮ ᱨᱮ ᱤᱭᱟᱹ ᱵᱟᱹᱱᱩᱜ ᱠᱚᱣᱟ? ᱦᱮᱸ? ᱢᱚᱝᱜᱚᱞᱵᱟᱨ, ᱥᱚᱱᱤᱵᱟᱨ᱾ ᱚ, ᱢᱚᱝᱜᱚᱞ ᱥᱚᱱᱤᱵᱟᱨ, ᱟᱞᱮ ᱵᱩᱫᱷ ᱥᱚᱱᱤᱵᱟᱨ ᱞᱮ ᱫᱤᱥᱟᱹᱭᱮᱫ ᱠᱟᱱ ᱛᱟᱦᱮᱸᱫ᱾ ᱛᱚ ᱜᱟᱲᱵᱟᱲ ᱦᱩᱭᱱᱟ, ᱟᱞᱮ ᱞᱮ ᱫᱤᱥᱟᱹᱭᱮᱫ ᱛᱟᱦᱮᱱᱟ ᱵᱩᱫᱷ ᱦᱤᱞᱳᱜ ᱦᱩᱭᱩᱜᱼᱟ ᱦᱟᱹᱴᱤᱭᱟᱹ, ᱟᱨ ᱵᱟᱝᱠᱷᱟᱱ ᱱᱚᱣᱟ ᱢᱚᱝᱜᱚᱞ ᱦᱤᱞᱳᱜ ᱦᱟᱹᱴᱤᱭᱟᱹ ᱠᱟᱱᱟ᱾ ᱞᱮ ᱦᱮᱡ ᱠᱟᱱᱟ ᱛᱮᱦᱮᱧ᱾ ᱟᱞᱮ ᱢᱟᱞᱮ ᱫᱤᱥᱟᱹᱭᱮᱫ ᱠᱟᱱ ᱵᱩᱫᱷ ᱦᱤᱞᱳᱜ᱾ ᱪᱚᱞᱚ, ᱦᱮᱡ ᱮᱱ ᱛᱮᱞᱮ ᱧᱟᱯᱟᱢ ᱠᱮᱫ ᱢᱮᱭᱟᱞᱮ᱾ ᱦᱮᱸ᱾ ᱚᱠᱟᱨᱮ? ᱛᱚ ᱚᱲᱟᱜ ᱨᱩᱣᱟᱹᱲᱚᱜ ᱦᱩᱭᱩᱜ ᱠᱟᱱᱟ ᱱᱤᱛᱚᱜ ᱫᱚ᱾ ᱤᱭᱟᱹ ᱦᱩᱭᱱᱟ, ᱟᱹᱣᱨᱤᱭᱟᱜ ᱦᱮᱡ ᱦᱩᱭᱱᱟ᱾ ᱚᱠᱚᱭ ᱦᱚᱸ ᱵᱟᱞᱮ ᱫᱤᱥᱟᱹᱭᱮᱫᱟ ᱡᱮ ᱢᱚᱝᱜᱚᱞ ᱦᱤᱞᱳᱜ ᱦᱟᱹᱴᱤᱭᱟᱹ ᱦᱩᱭᱩᱜᱼᱟ, ᱵᱩᱫᱷ ᱦᱤᱞᱳᱜ ᱞᱮ ᱦᱮᱡ ᱠᱟᱱᱟ ᱟᱞᱮ ᱛᱮᱦᱮᱧ᱾ ᱵᱟᱝ ᱪᱤᱠᱟᱹᱭᱮᱱᱟ, ᱵᱟᱦᱟᱱᱟ ᱛᱮ ᱦᱮᱡ ᱮᱱᱟ᱾ ᱱᱤᱛᱚᱜ ᱫᱚ ᱣᱟᱯᱟᱥ ᱚᱲᱟᱜ ᱦᱮᱡ ᱦᱩᱭᱱᱟ, ᱟᱹᱣᱨᱤᱭᱟᱜ ᱛᱮᱞᱮ ᱪᱟᱞᱟᱣᱱᱟ ᱟᱨ ᱞᱮ ᱦᱮᱡ ᱮᱱᱟ᱾ ᱛᱚ ᱞᱚᱞᱤᱛᱟ ᱫᱚ ᱯᱟᱲᱦᱟᱜ ᱮ ᱞᱟᱜᱟᱣ ᱠᱟᱱᱟ ᱩᱱᱤ᱾ ᱛᱟᱵᱮᱨ ᱠᱟᱛᱮ ᱟᱨ ᱦᱟᱹᱱᱤ ᱠᱟᱜ ᱫᱚ ᱪᱮᱫ ᱮ ᱪᱤᱠᱟᱹᱭᱮᱫ ᱠᱟᱱᱟ ᱦᱟᱹᱱᱤ ᱚᱱᱛᱮ ᱨᱮ? ᱠᱤᱛᱟᱹᱵ ᱫᱚᱭ ᱚᱴᱟᱜ ᱟᱠᱟᱫ ᱛᱟᱞᱮ ᱜᱮᱭᱟ ᱟᱨᱮ ᱫᱩᱲᱩᱵ ᱠᱟᱱᱟ ᱥᱮ ᱪᱤᱠᱟᱹᱜ ᱠᱟᱱᱟ᱾ ᱟᱨ ᱵᱟᱹᱵᱩ ᱫᱚᱭ ᱪᱟᱞᱟᱣᱱᱟ ᱜᱚᱜᱚ ᱛᱟᱠᱚ ᱴᱷᱮᱡ, ᱥᱤᱢᱤ ᱡᱤᱢᱤ ᱴᱷᱮᱡ ᱜᱟᱛᱮ᱾ ᱛᱚ ᱤᱧ ᱦᱚᱸ ᱱᱤᱛᱚᱜ ᱫᱚ ᱴᱟᱦᱞᱟᱜ ᱤᱧ ᱪᱟᱞᱟᱣ ᱞᱮᱱ ᱜᱮ᱾ ᱟᱨ ᱱᱤᱭᱟᱹ ᱵᱞᱚᱜ ᱫᱚ ᱱᱚᱰᱮ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱯᱮ ᱩᱥᱟᱹᱨᱟ ᱩᱥᱟᱹᱨᱟ᱾ ᱟᱨ ᱯᱩᱨᱟᱹ ᱢᱚᱴᱟ ᱪᱟᱵᱟᱜ ᱠᱟᱱᱟ ᱦᱟᱸᱜ ᱚᱱᱠᱟ ᱜᱳᱞ ᱢᱟᱴᱳᱞ᱾ ᱟᱹᱰᱤ ᱵᱷᱟᱵᱽᱱᱟ ᱨᱮᱭᱟᱜ ᱠᱟᱛᱷᱟ᱾